ᱛᱮᱦᱮᱧ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱟᱵᱚ ᱠᱚ ᱛᱟᱞᱟᱨᱤᱧ ᱥᱮᱴᱮᱨᱮᱱᱟ᱾ ᱱᱚᱣᱟ ᱫᱚ ᱢᱩᱞᱚᱛᱚ ᱩᱪᱪᱚ ᱢᱟᱫᱽᱫᱷᱚᱢᱤᱠ ᱯᱟᱥ ᱠᱟᱛᱮ ᱡᱟᱦᱟᱸᱭ ᱯᱟᱹᱴᱷᱩᱣᱟᱹ ᱢᱟᱹᱭ ᱵᱟᱹᱵᱩ ᱠᱚ ᱠᱚᱞᱮᱡᱽ ᱨᱮᱯᱮ ᱮᱰᱢᱤᱥᱚᱱᱚᱜ ᱞᱟᱹᱜᱤᱫ, ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ A to Z ᱯᱳᱭᱞᱳ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱥᱚᱢᱯᱩᱨᱱᱚ ᱰᱤᱴᱮᱞᱥ ᱤᱧ ᱞᱟᱹᱭᱟ ᱱᱚᱣᱟ ᱵᱷᱤᱰᱤᱭᱳ ᱛᱟᱞᱟᱛᱮ, ᱟᱯᱮ ᱠᱚᱣᱟᱜ ᱡᱟᱛᱮ ᱛᱟᱭᱚᱢ ᱫᱟᱨᱟᱢ ᱚᱥᱩᱵᱤᱫᱷᱟ ᱟᱞᱚ ᱦᱩᱭᱩᱜ ᱢᱟ, ᱟᱯᱮ ᱠᱚᱣᱟᱜ ᱡᱟᱛᱮ ᱠᱳᱱᱳ ᱨᱚᱠᱚᱢ ᱚᱥᱩᱵᱤᱫᱷᱟ ᱨᱮ ᱟᱞᱚᱯᱮ ᱧᱩᱨᱩᱜ ᱢᱟ, ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚᱧ ᱵᱮᱱᱟᱣ ᱠᱮᱫᱟ᱾ 2025 ᱨᱮᱱᱟᱜ ᱠᱚᱞᱮᱡᱽ ᱨᱮᱱᱟᱜ ᱮᱰᱢᱤᱥᱚᱱ ᱫᱚ ᱥᱮᱱᱴᱨᱟᱞᱟᱭᱤᱡᱽ ᱯᱳর্ᱴᱟᱞ ᱨᱮ ᱮᱰᱢᱤᱥᱚᱱ ᱦᱩᱭᱩᱜ ᱛᱟᱯᱮᱭᱟ᱾ ᱱᱚᱣᱟ ᱫᱚ wbcap.in, ᱱᱚᱣᱟ ᱳᱭᱮᱵᱥᱟᱭᱤᱴ ᱨᱮ ᱵᱚᱞᱚ ᱠᱟᱛᱮ ᱟᱯᱮ ᱯᱷᱚᱨᱢ ᱯᱮ ᱯᱷᱤᱞᱟᱯ ᱫᱟᱲᱮᱭᱟᱜᱼᱟ᱾ ᱱᱤᱭᱟᱹ ᱫᱷᱟᱣ 2025 ᱨᱮᱫᱚ ᱱᱟᱣᱟ ᱯᱳর্ᱴᱟᱞ ᱨᱮ ᱚᱠᱟ ᱞᱮᱠᱟ ᱵᱷᱟᱵᱛᱮ ᱯᱷᱚᱨᱢ ᱯᱮ ᱯᱮᱨᱮᱡᱟ ᱥᱮ ᱛᱤᱱᱟᱹᱜ ᱥᱴᱮᱯ ᱢᱮᱱᱟᱜᱼᱟ, ᱫᱷᱟᱯ ᱠᱤ ᱫᱷᱟᱯ ᱤᱧ ᱞᱟᱹᱭᱟ᱾ ᱟᱨ ᱯᱨᱚᱛᱮᱠᱴᱤ ᱫᱷᱟᱯ ᱨᱮᱱᱟᱜ ᱜᱮ ᱟᱨᱚ ᱯᱨᱚᱛᱤᱴᱤ ᱯᱟᱨᱴ ᱢᱮᱱᱟᱜᱼᱟ᱾ ᱱᱚᱣᱟ ᱯᱟᱨᱴ ᱡᱷᱚᱛᱚᱣᱟᱜ ᱤᱧ ᱞᱟᱹᱭᱟ, ᱯᱳᱭᱞᱳ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱯᱳᱭᱞᱳ ᱨᱮ ᱯᱷᱚᱨᱢ ᱯᱷᱤᱞᱟᱯ᱾ ᱯᱷᱚᱨᱢ ᱯᱷᱤᱞᱟᱯ ᱨᱮᱱᱟᱜ ᱵᱟᱨᱭᱟ ᱯᱟᱨᱴ ᱢᱮᱱᱟᱜᱼᱟ, ᱯᱟᱨᱴ 1, ᱯᱟᱨᱴ 2᱾ ᱱᱚᱣᱟ ᱨᱮᱫᱚ ᱯᱟᱨᱴ 1 ᱨᱮᱫᱚ ᱨᱮᱡᱤᱥᱴᱨᱮᱥᱚᱱ ᱠᱚᱨᱟᱣ ᱦᱩᱭᱩᱜ ᱛᱟᱯᱮᱭᱟ᱾ ᱨᱮᱡᱤᱥᱴᱨᱮᱥᱚᱱ ᱠᱚᱨᱟᱣ ᱞᱟᱹᱜᱤᱫ ᱛᱮ ᱪᱮᱫ ᱪᱮᱫ ᱰᱚᱠᱩᱢᱮᱱᱴᱥ ᱞᱟᱜᱟᱜᱼᱟ? ᱨᱮᱡᱤᱥᱴᱨᱮᱥᱚᱱ ᱞᱟᱹᱜᱤᱫ ᱛᱮᱫᱚ ᱟᱫᱷᱟᱨ ᱠᱟᱨᱰ, ᱵᱳᱭᱫᱷᱚ ᱢᱳᱵᱟᱭᱤᱞ ᱱᱟᱢᱵᱟᱨ ᱟᱨ ᱤᱢᱮᱞ ᱟᱭᱰᱤ, ᱱᱚᱣᱟ ᱠᱚ ᱮᱢ ᱠᱟᱛᱮ ᱨᱮᱡᱤᱥᱴᱨᱮᱥᱚᱱ ᱠᱚᱨᱟᱣ ᱦᱩᱭᱩᱜ ᱛᱟᱯᱮᱭᱟ᱾ ᱤᱱᱟᱹ ᱛᱟᱭᱚᱢ ᱥᱴᱮᱯ 1 ᱨᱮᱱᱟᱜ ᱯᱟᱨᱴ 2 ᱨᱮᱫᱚ ᱢᱮᱱᱟᱜᱼᱟ ᱡᱮ ᱯᱳᱭᱞᱳ ᱨᱮ ᱟᱢ ᱠᱚᱞᱮᱡᱽ ᱪᱚᱭᱮᱥ ᱦᱩᱭᱩᱜ ᱛᱟᱢᱟ, ᱤᱱᱟᱹ ᱛᱟᱭᱚᱢ ᱵᱟ ᱯᱳᱭᱞᱳ ᱨᱮ ᱟᱢ ᱤᱭᱩᱱᱤᱵᱷᱟᱨᱥᱤᱴᱤ ᱪᱚᱭᱮᱥ ᱦᱩᱭᱩᱜ ᱛᱟᱢᱟ, ᱤᱱᱟᱹ ᱛᱟᱭᱚᱢ ᱠᱚᱞᱮᱡᱽ, ᱠᱚᱞᱮᱡᱽ ᱪᱚᱭᱮᱥ ᱛᱟᱭᱚᱢ ᱟᱢᱟᱜ ᱠᱳᱨᱥ, ᱚᱠᱟᱴᱟᱜ ᱠᱳᱨᱥ ᱛᱮᱢ ᱮᱰᱢᱤᱥᱚᱱᱚᱜᱼᱟ, BA, BSc, BCom, ᱱᱚᱝᱠᱟᱱᱟᱜ ᱟᱹᱰᱤ ᱨᱚᱠᱚᱢ ᱠᱳᱨᱥ ᱢᱮᱱᱟᱜᱼᱟ, ᱚᱠᱟᱴᱟᱜ ᱠᱳᱨᱥ ᱨᱮ ᱟᱢᱮᱢ ᱮᱰᱢᱤᱥᱚᱱᱚᱜᱼᱟ᱾ ᱤᱱᱟᱹ ᱛᱟᱭᱚᱢ ᱥᱟᱵᱡᱮᱠᱴ ᱪᱚᱭᱮᱥ ᱦᱩᱭᱩᱜ ᱛᱟᱢᱟ, ᱚᱠᱟᱴᱟᱜ ᱥᱟᱵᱡᱮᱠᱴ ᱛᱮ ᱟᱢᱮᱢ ᱮᱰᱢᱤᱥᱚᱱᱚᱜᱼᱟ᱾ ᱛᱟᱦᱚᱞᱮ ᱨᱮᱡᱤᱥᱴᱨᱮᱥᱚᱱ ᱛᱟᱭᱚᱢ ᱛᱟᱨᱯᱚᱨᱮ ᱰᱚᱠᱩᱢᱮᱱᱴᱥ ᱟᱯᱞᱳᱰ᱾ ᱰᱚᱠᱩᱢᱮᱱᱴᱥ ᱟᱯᱞᱳᱰ ᱨᱮᱫᱚ ᱢᱟᱫᱽᱫᱷᱚᱢᱤᱠ ᱨᱮᱱᱟᱜ ᱰᱚᱠᱩᱢᱮᱱᱴᱥ, ᱮᱰᱢᱤᱴ, ᱨᱮᱡᱤᱥᱴᱨᱮᱥᱚᱱ, ᱢᱟᱨᱠᱥᱤᱴ, ᱱᱚᱣᱟ ᱠᱚ ᱟᱯᱞᱳᱰ ᱦᱩᱭᱩᱜᱼᱟ᱾ ᱩᱪᱪᱚ ᱢᱟᱫᱽᱫᱷᱚᱢᱤᱠ ᱨᱮᱱᱟᱜ ᱫᱚ ᱮᱰᱢᱤᱴ ᱟᱨ ᱢᱟᱨᱠᱥᱤᱴ, ᱡᱩᱫᱤ ᱠᱟᱥᱴ ᱥᱟᱨᱴᱤᱯᱷᱤᱠᱮᱴ ᱛᱟᱦᱮᱱᱟ ᱱᱟᱯᱟᱭ ᱠᱟᱛᱷᱟ, ᱡᱩᱫᱤ ᱵᱟᱝ ᱛᱟᱦᱮᱱᱟ, ᱵᱟᱝ ᱨᱮᱦᱚᱸ ᱢᱚᱴᱟᱢᱩᱴᱤ ᱰᱚᱠᱩᱢᱮᱱᱴᱥ ᱟᱯᱞᱳᱰ ᱥᱚᱢᱯᱩᱨᱱᱚᱜᱼᱟ᱾ ᱠᱚᱞᱮᱡᱽ ᱪᱚᱭᱮᱥ ᱦᱩᱭᱱᱟ, ᱤᱱᱟᱹ ᱛᱟᱭᱚᱢ ᱯᱨᱚᱛᱮᱠᱴᱤ ᱠᱚᱞᱮᱡᱽ ᱨᱮᱫᱚ ᱥᱚᱢᱟᱱ ᱵᱷᱟᱵᱛᱮ ᱚᱱᱟᱨᱥ ᱨᱮᱱᱟᱜ ᱥᱤᱴ ᱥᱚᱢᱟᱱ ᱵᱷᱟᱵᱛᱮ ᱵᱟᱝ ᱛᱟᱦᱮᱱᱟ᱾ ᱚᱠᱟ ᱠᱚᱞᱮᱡᱽ ᱫᱚ 40ᱴᱤ, ᱚᱠᱟ ᱫᱚ 50ᱴᱤ, ᱚᱠᱟ ᱠᱚᱞᱮᱡᱽ ᱫᱚ 60ᱴᱤ, ᱱᱚᱝᱠᱟ ᱵᱷᱟᱵᱛᱮ ᱤᱱᱟᱹ ᱛᱟᱭᱚᱢ ᱞᱤᱥᱴ ᱩᱰᱩᱠᱚᱜᱼᱟ, ᱢᱮᱨᱤᱴ ᱞᱤᱥᱴ, ᱡᱟᱦᱟᱸ ᱫᱚ ᱦᱩᱭᱩᱜ ᱠᱟᱱᱟ ᱯᱨᱚᱵᱷᱤᱥᱚᱱᱟᱞ ᱢᱮᱨᱤᱴ ᱞᱤᱥᱴ᱾ ᱱᱚᱣᱟ ᱨᱮᱫᱚ ᱡᱷᱚᱛᱚ ᱯᱟᱹᱴᱷᱩᱣᱟᱹᱣᱟᱜ ᱜᱮ ᱧᱩᱛᱩᱢ ᱛᱟᱦᱮᱱᱟ᱾ ᱡᱟᱦᱟᱸᱭ ᱵᱮᱥᱤ ᱱᱟᱢᱵᱟᱨ ᱧᱟᱢ ᱠᱟᱫᱟ, ᱩᱱᱤᱭᱟᱜ ᱫᱚ ᱯᱳᱭᱞᱳ ᱥᱮᱫ ᱧᱩᱛᱩᱢ ᱛᱟᱦᱮᱱ ᱛᱟᱭᱟ, ᱡᱟᱦᱟᱸᱭ ᱠᱚᱢ ᱱᱟᱢᱵᱟᱨ ᱧᱟᱢ ᱠᱟᱫᱟ, ᱩᱱᱤ ᱫᱚ ᱯᱩᱨᱟᱹ ᱢᱩᱪᱟᱹᱫ ᱨᱮ ᱧᱩᱛᱩᱢ ᱛᱟᱦᱮᱱ ᱛᱟᱭᱟ᱾ ᱱᱚᱝᱠᱟ ᱠᱟᱛᱮ ᱯᱨᱚᱵᱷᱤᱥᱚᱱᱟᱞ ᱢᱮᱨᱤᱴ ᱞᱤᱥᱴ ᱠᱚ ᱩᱰᱩᱠᱟ᱾ ᱤᱱᱟᱹ ᱛᱟᱭᱚᱢ ᱯᱨᱚᱵᱷᱤᱥᱚᱱᱟᱞ ᱢᱮᱨᱤᱴ ᱞᱤᱥᱴ ᱛᱟᱭᱚᱢ ᱠᱚᱞᱮᱡᱽ, ᱛᱟᱨᱯᱚᱨᱮ ᱥᱟᱵ ᱠᱟᱜ ᱢᱤᱫᱴᱟᱝ ᱠᱚᱞᱮᱡᱽ ᱨᱮ 50ᱴᱤ ᱚᱱᱟᱨᱥ ᱥᱤᱴ ᱢᱮᱱᱟᱜᱼᱟ, ᱩᱱᱤ ᱫᱚ 1 ᱛᱷᱮᱠᱮ 50ᱴᱤ ᱯᱷᱟᱭᱱᱟᱞ ᱢᱮᱨᱤᱴ ᱞᱤᱥᱴ ᱮ ᱩᱰᱩᱠᱟ᱾ ᱚᱱᱟ ᱯᱷᱟᱭᱱᱟᱞ ᱢᱮᱨᱤᱴ ᱞᱤᱥᱴ ᱨᱮ ᱡᱟᱦᱟᱸᱭ ᱧᱩᱛᱩᱢ ᱛᱟᱦᱮᱱ ᱛᱟᱭᱟ, ᱩᱱᱤ ᱫᱚ ᱯᱷᱟᱭᱱᱟᱞ ᱢᱮᱨᱤᱴ ᱞᱤᱥᱴ ᱨᱮ ᱧᱩᱛᱩᱢ ᱩᱰᱩᱝ ᱥᱟᱶᱛᱮ ᱩᱱᱤ ᱫᱚ ᱠᱤᱱᱛᱩ ᱴᱟᱠᱟ ᱯᱮᱢᱮᱱᱴ ᱦᱩᱭᱩᱜ ᱛᱟᱭᱟ, ᱴᱟᱠᱟ ᱯᱮᱢᱮᱱᱴ ᱠᱟᱛᱮ ᱵᱷᱚᱨᱛᱤ ᱦᱩᱭᱩᱜ ᱛᱟᱭᱟ᱾ ᱵᱟᱝᱠᱷᱟᱱ ᱫᱚ ᱩᱱᱤ ᱡᱩᱫᱤ ᱴᱟᱠᱟ ᱯᱮᱢᱮᱱᱴ ᱠᱟᱛᱮ ᱵᱟᱭ ᱵᱷᱚᱨᱛᱤᱜᱼᱟ, ᱩᱱᱤᱭᱟᱜ ᱧᱩᱛᱩᱢ ᱫᱚ ᱢᱚᱯ ᱟᱯ ᱨᱟᱣᱩᱱᱰ ᱨᱮ ᱪᱟᱞᱟᱜ ᱛᱟᱭᱟ᱾ ᱢᱟᱱᱮ ᱩᱱᱤ ᱫᱚ ᱟᱫᱚ ᱫᱤᱛᱤᱭᱚ ᱵᱟᱨ ᱛᱮᱫᱚ ᱠᱳᱱᱳ ᱠᱚᱞᱮᱡᱽ ᱨᱮ ᱩᱱᱤᱭᱟᱜ ᱢᱮᱨᱤᱴ ᱞᱤᱥᱴ ᱨᱮ ᱧᱩᱛᱩᱢ ᱫᱚ ᱟᱫᱚ ᱵᱟᱝ ᱦᱤᱡᱩᱜ ᱛᱟᱭᱟ᱾ ᱛᱟᱦᱚᱞᱮ ᱡᱟᱦᱟᱸ ᱠᱚᱞᱮᱡᱽ ᱨᱮᱜᱮ ᱧᱩᱛᱩᱢ ᱟᱢᱟᱜ ᱦᱤᱡᱩᱜᱼᱟ, ᱢᱮᱱᱫᱚ ᱚᱱᱟ ᱠᱚᱞᱮᱡᱽ ᱮᱢ ᱠᱩᱥᱤᱭᱟᱜ ᱟᱨ ᱵᱟᱢ ᱠᱩᱥᱤᱭᱟᱜ, ᱟᱢ ᱫᱚ ᱮᱰᱢᱤᱥᱚᱱ ᱦᱟᱛᱟᱣ ᱛᱮᱜᱮ ᱦᱩᱭᱩᱜ ᱛᱟᱢᱟ, ᱢᱟᱱᱮ ᱮᱰᱢᱤᱥᱚᱱ ᱠᱚᱨᱟᱣ ᱜᱮ ᱦᱩᱭᱩᱜ ᱛᱟᱢᱟ᱾ ᱴᱟᱠᱟ ᱯᱮᱢᱮᱱᱴ ᱠᱟᱛᱮᱢ ᱮᱰᱢᱤᱥᱚᱱ ᱠᱮᱫᱟ, ᱫᱚᱨᱠᱟᱨᱚᱜᱼᱟ ᱴᱟᱠᱟ ᱯᱮᱢᱮᱱᱴ ᱠᱟᱛᱮᱢ ᱮᱰᱢᱤᱥᱚᱱ ᱯᱚᱨᱮ ᱟᱢ ᱦᱚᱭᱛᱳ ᱚᱱᱟ ᱠᱚᱞᱮᱡᱽ ᱵᱟᱢ ᱠᱩᱥᱤᱭᱟᱜ ᱠᱟᱱᱟ ᱥᱮ ᱚᱲᱟᱜ ᱠᱷᱚᱱ ᱟᱹᱰᱤ ᱥᱟᱺᱜᱤᱧᱟ, ᱛᱟᱦᱚᱞᱮ ᱠᱷᱟᱱ ᱫᱚ ᱟᱢᱟᱜ ᱚᱲᱟᱜ ᱥᱩᱨ ᱨᱮᱱᱟᱜ ᱠᱚᱞᱮᱡᱽ, ᱟᱢᱟᱜ ᱚᱲᱟᱜ ᱥᱩᱨ ᱨᱮᱱᱟᱜ ᱠᱚᱞᱮᱡᱽ ᱨᱮ ᱧᱮᱞᱟᱢ ᱡᱮ ᱫᱤᱛᱤᱭᱚ ᱢᱮᱨᱤᱴ ᱞᱤᱥᱴ ᱨᱮ ᱟᱢᱟᱜ ᱧᱩᱛᱩᱢ ᱦᱮᱡ ᱟᱠᱟᱱᱟ᱾ ᱛᱟᱦᱚᱞᱮ ᱩᱱ ᱥᱚᱢᱚᱭ ᱟᱢ ᱟᱯগ্ᱨᱮᱰᱮᱥᱚᱱ ᱠᱚᱨᱟᱣ ᱢᱮᱱᱟᱜ ᱛᱟᱢᱟ ᱡᱮᱦᱮᱛᱩ, ᱛᱟᱦᱚᱞᱮ ᱟᱢ ᱱᱟᱣᱟ ᱠᱚᱞᱮᱡᱽ ᱨᱮ ᱟᱨᱚᱢ ᱮᱰᱢᱤᱥᱚᱱ ᱫᱟᱲᱮᱭᱟᱜᱼᱟ ᱴᱟᱠᱟ ᱯᱮᱢᱮᱱᱴ ᱠᱟᱛᱮ᱾ ᱛᱟᱦᱚᱞᱮ ᱱᱚᱰᱮ ᱡᱚᱠᱷᱚᱱ ᱴᱟᱠᱟᱢ ᱯᱮᱢᱮᱱᱴᱟ, ᱧᱮᱞᱟᱢ ᱡᱮ ᱯᱳᱭᱞᱳ ᱨᱮ ᱡᱟᱦᱟᱸ ᱠᱚᱞᱮᱡᱽ ᱨᱮᱢ ᱮᱰᱢᱤᱥᱚᱱ ᱞᱮᱱᱟ, ᱚᱱᱟ ᱠᱚᱞᱮᱡᱽ ᱨᱮᱱᱟᱜ ᱮᱰᱢᱤᱥᱚᱱ ᱯᱷᱤ 3000 ᱴᱟᱠᱟ᱾ ᱡᱚᱠᱷᱚᱱ ᱱᱚᱣᱟ ᱠᱚᱞᱮᱡᱽ ᱨᱮ ᱧᱩᱛᱩᱢ ᱦᱮᱡ ᱟᱠᱟᱱ ᱛᱟᱢᱟ, ᱚᱱᱟ ᱠᱚᱞᱮᱡᱽ ᱨᱮᱱᱟᱜ ᱮᱰᱢᱤᱥᱚᱱ ᱪᱟᱨᱡᱽ 4000 ᱴᱟᱠᱟ᱾ ᱛᱟᱦᱚᱞᱮ ᱟᱨ 1000 ᱴᱟᱠᱟ ᱮᱢ ᱠᱟᱛᱮ ᱟᱢ ᱮᱰᱢᱤᱥᱚᱱ ᱠᱚᱨᱟᱣ ᱦᱩᱭᱩᱜ ᱛᱟᱢᱟ, ᱵᱷᱚᱨᱛᱤ ᱦᱩᱭᱩᱜ ᱛᱟᱢᱟ᱾ ᱟᱨ ᱱᱚᱝᱠᱟ ᱦᱚᱸ ᱥᱤᱥᱴᱮᱢ ᱢᱮᱱᱟᱜᱼᱟ ᱡᱮ ᱡᱟᱦᱟᱸ ᱠᱚᱞᱮᱡᱽ ᱨᱮ ᱟᱢᱮᱢ ᱮᱰᱢᱤᱥᱚᱱ ᱞᱮᱱᱟ, ᱚᱱᱟ ᱠᱚᱞᱮᱡᱽ ᱨᱮᱱᱟᱜ ᱮᱰᱢᱤᱥᱚᱱ ᱪᱟᱨᱡᱽ 3000 ᱴᱟᱠᱟ ᱠᱟᱱᱟ᱾ ᱟᱨ ᱱᱤᱛᱚᱜ ᱡᱟᱦᱟᱸ ᱠᱚᱞᱮᱡᱽ ᱨᱮᱢ ᱵᱷᱚᱨᱛᱤ ᱞᱟᱹᱜᱤᱫᱚᱜ ᱠᱟᱱᱟ, ᱚᱱᱟ ᱠᱚᱞᱮᱡᱽ ᱨᱮᱱᱟᱜ ᱮᱰᱢᱤᱥᱚᱱ ᱪᱟᱨᱡᱽ 5000 ᱴᱟᱠᱟ ᱠᱟᱱᱟ᱾ ᱛᱟᱦᱚᱞᱮ ᱟᱨ 2000 ᱴᱟᱠᱟ ᱮᱢ ᱠᱟᱛᱮ ᱟᱢ ᱵᱷᱚᱨᱛᱤ ᱦᱩᱭᱩᱜ ᱛᱟᱢᱟ᱾ ᱡᱩᱫᱤ ᱵᱮᱥᱤ ᱞᱟᱜᱟᱜᱼᱟ, ᱛᱟᱦᱚᱞᱮ ᱠᱷᱟᱱ ᱫᱚ ᱴᱟᱠᱟ ᱮᱢ ᱦᱩᱭᱩᱜ ᱛᱟᱢᱟ᱾ ᱡᱩᱫᱤ ᱫᱤᱛᱤᱭᱚ ᱵᱟᱨ ᱡᱟᱦᱟᱸ ᱠᱚᱞᱮᱡᱽ ᱨᱮᱢ ᱮᱰᱢᱤᱥᱚᱱᱚᱜ ᱠᱟᱱᱟ, ᱚᱱᱟ ᱠᱚᱞᱮᱡᱽ ᱨᱮᱱᱟᱜ ᱮᱰᱢᱤᱥᱚᱱ ᱪᱟᱨᱡᱽ ᱡᱩᱫᱤ ᱠᱚᱢᱚᱜᱼᱟ, ᱛᱟᱦᱚᱞᱮ ᱠᱷᱟᱱ ᱫᱚ ᱟᱢ ᱴᱟᱠᱟ ᱨᱩᱣᱟᱹᱲᱮᱢ ᱧᱟᱢᱟ᱾ ᱚᱱᱟ ᱞᱟᱹᱜᱤᱫ ᱛᱮ ᱮᱠᱟᱣᱩᱱᱴ ᱱᱟᱢᱵᱟᱨ ᱫᱚ ᱵᱷᱟᱜᱮ ᱴᱷᱤᱠ ᱮᱢ ᱯᱮ, ᱚᱱᱟ ᱨᱮᱜᱮ ᱟᱯᱮᱭᱟᱜ ᱴᱟᱠᱟ ᱫᱚ ᱨᱩᱣᱟᱹᱲ ᱯᱮ ᱧᱟᱢᱟ᱾ ᱱᱚᱣᱟ ᱦᱩᱭᱱᱟ᱾ ᱱᱤᱭᱟᱹ ᱛᱟᱭᱚᱢ ᱥᱴᱮᱯ 3 ᱨᱮᱵᱚᱱ ᱧᱮᱞᱟ ᱡᱮ ᱥᱴᱮᱯ 3 ᱨᱮᱱᱟᱜ ᱱᱚᱣᱟ ᱯᱷᱟᱭᱱᱟᱞ ᱢᱮᱨᱤᱴ ᱞᱤᱥᱴ ᱨᱮᱱᱟᱜ ᱮᱰᱢᱤᱥᱚᱱ ᱪᱩᱠᱟᱹᱣ ᱮᱱᱟ᱾ ᱮᱰᱢᱤᱥᱚᱱ ᱴᱟᱠᱟ ᱯᱮᱢᱮᱱᱴ ᱨᱮᱱᱟᱜ ᱡᱮ ᱮᱰᱢᱤᱥᱚᱱ ᱦᱩᱭ ᱩᱛᱟᱹᱨ ᱮᱱᱟ, ᱱᱚᱝᱠᱟ ᱫᱚ ᱵᱟᱝ ᱠᱟᱱᱟ᱾ ᱥᱴᱮᱯ 4 ᱨᱮ ᱢᱮᱱᱟᱜᱼᱟ ᱡᱮ ᱰᱚᱠᱩᱢᱮᱱᱴᱥ ᱵᱷᱮᱨᱤᱯᱷᱤᱠᱮᱥᱚᱱ᱾ ᱱᱚᱣᱟ ᱫᱚ ᱟᱢ ᱥᱚᱨᱟᱥᱚᱨᱤ ᱨᱮ ᱪᱟᱞᱟᱣ ᱠᱟᱛᱮ, ᱠᱚᱞᱮᱡᱽ ᱨᱮ ᱪᱟᱞᱟᱣ ᱠᱟᱛᱮ ᱰᱚᱠᱩᱢᱮᱱᱴᱥ ᱟᱢ ᱵᱷᱮᱨᱤᱯᱷᱤᱠᱮᱥᱚᱱ ᱠᱚᱨᱟᱣ ᱦᱩᱭᱩᱜ ᱛᱟᱢᱟ᱾ ᱳᱭᱮᱥᱴ ᱵᱮᱝᱜᱚᱞ ᱨᱮᱱᱟᱜ ᱵᱮᱥᱤᱨ ᱵᱷᱟᱜᱽ ᱠᱚᱞᱮᱡᱽ ᱨᱮᱜᱮ ᱰᱚᱠᱩᱢᱮᱱᱴᱥ ᱵᱷᱮᱨᱤᱯᱷᱤᱠᱮᱥᱚᱱ ᱫᱚ ᱚᱯᱷᱞᱟᱭᱤᱱ ᱛᱮᱜᱮ ᱦᱩᱭᱩᱜᱼᱟ᱾ ᱱᱚᱣᱟ ᱰᱚᱠᱩᱢᱮᱱᱴᱥ ᱵᱷᱮᱨᱤᱯᱷᱤᱠᱮᱥᱚᱱ ᱨᱮᱦᱚᱸ ᱧᱮᱞ ᱟᱠᱟᱱᱟ ᱡᱮ ᱟᱹᱰᱤ ᱜᱟᱱ ᱯᱟᱹᱴᱷᱩᱣᱟᱹ ᱜᱮ ᱮᱰᱢᱤᱥᱚᱱ ᱠᱮᱱᱥᱮᱞ ᱟᱠᱟᱱᱟ᱾ ᱪᱮᱫ ᱞᱮᱠᱟᱨᱮ? ᱡᱮ ᱡᱟᱦᱟᱸᱭ ᱯᱟᱹᱴᱷᱩᱣᱟᱹ ᱤᱪᱪᱷᱟᱠᱨᱤᱛᱚ ᱵᱷᱟᱵᱽ ᱛᱮ ᱦᱳᱠ, ᱚᱱᱤᱪᱪᱷᱟᱠᱨᱤᱛᱚ ᱵᱷᱟᱵᱽ ᱛᱮ ᱦᱳᱠ, ᱩᱱᱤ 60% ᱱᱟᱢᱵᱟᱨ ᱛᱟᱭ, ᱦᱟᱸᱰᱮ ᱦᱚᱭᱛᱳ ᱯᱷᱚᱨᱢ ᱯᱷᱤᱞᱟᱯ ᱥᱚᱢᱚᱭ ᱟᱡ ᱮᱢ ᱠᱟᱫ ᱛᱟᱭ 90% ᱱᱟᱢᱵᱟᱨ᱾ ᱵᱷᱟᱜᱮ ᱠᱚᱞᱮᱡᱽ ᱨᱮ ᱮᱰᱢᱤᱥᱚᱱ ᱨᱮᱱᱟᱜ ᱥᱩᱡᱳᱜᱽ ᱧᱟᱢ ᱞᱟᱹᱜᱤᱫ ᱛᱮ ᱟᱡ 90% ᱱᱟᱢᱵᱟᱨ ᱮᱢ ᱠᱟᱛᱮ ᱯᱷᱚᱨᱢ ᱯᱷᱤᱞᱟᱯ ᱟᱠᱟᱫᱟ᱾ ᱠᱤᱱᱛᱩ ᱡᱚᱠᱷᱚᱱ ᱰᱚᱠᱩᱢᱮᱱᱴᱥ ᱡᱚᱠᱷᱚᱱ ᱵᱷᱮᱨᱤᱯᱷᱤᱠᱮᱥᱚᱱ ᱦᱩᱭᱩᱜ ᱠᱟᱱᱟ, ᱩᱱ ᱥᱚᱢᱚᱭ ᱠᱚ ᱧᱮᱞ ᱛᱟᱭᱟ ᱡᱮ ᱩᱱᱤ ᱫᱚ 60% ᱱᱟᱢᱵᱟᱨ ᱛᱟᱭ, ᱛᱟᱦᱞᱮ ᱩᱱᱤᱭᱟᱜ ᱫᱚ ᱮᱰᱢᱤᱥᱚᱱ ᱥᱚᱢᱯᱩᱨᱱᱚ ᱵᱟᱹᱛᱤᱞᱚᱜ ᱛᱟᱭᱟ, ᱥᱟᱶᱛᱮ ᱴᱟᱠᱟ ᱨᱩᱣᱟᱹᱲ ᱵᱟᱝ ᱦᱚᱸᱭ ᱧᱟᱢ ᱫᱟᱲᱮᱭᱟᱜᱼᱟ᱾ ᱛᱚᱵᱮ ᱡᱟᱭᱦᱳᱠ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱽ ᱠᱮᱫᱟ, ᱞᱟᱭᱤᱠ ᱛᱟᱵᱚᱱ ᱯᱮ, ᱟᱨ ᱡᱩᱫᱤ ᱜᱟᱛᱮ ᱠᱚ ᱱᱚᱣᱟ ᱵᱷᱤᱰᱤᱭᱳ ᱥᱮᱭᱟᱨ ᱠᱟᱛᱮ ᱵᱟᱲᱟᱭ ᱦᱚᱪᱚ ᱠᱚᱯᱮ᱾ ᱢᱟ ᱮᱱᱠᱷᱟᱱ ᱱᱤᱭᱟᱹ ᱯᱚᱨᱮ ᱛᱮ ᱡᱩᱫᱤ ᱡᱟᱦᱟᱱᱟᱜ ᱠᱩᱠᱞᱤ ᱛᱟᱦᱮᱱ ᱛᱟᱯᱮᱭᱟ, ᱠᱚᱢᱮᱱᱴ ᱠᱟᱛᱮ ᱞᱟᱹᱭᱟᱹᱧ ᱯᱮ᱾